ᱡᱚᱦᱟᱨ ᱟᱭᱳ ᱟᱲᱟᱝ ᱨᱮᱱ ᱥᱟᱱᱟᱢ ᱵᱷᱤᱭᱩᱣᱟᱨᱥ ᱠᱚ᱾ ᱤᱧ ᱰᱚᱠᱴᱚᱨ ᱯᱟᱨᱵᱚᱛᱤ ᱥᱚᱨᱮᱱ᱾ ᱛᱮᱦᱮᱧ ᱢᱤᱫᱴᱟᱝ ᱱᱚᱣᱟ ᱟᱭᱳ ᱟᱲᱟᱝ ᱛᱮ ᱢᱤᱫᱴᱟᱝ ᱴᱚᱯᱤᱠ ᱤᱧ ᱟᱹᱜᱩ ᱟᱠᱟᱫ, ᱡᱟᱦᱟᱸ ᱫᱚᱵᱚᱱ ᱢᱮᱛᱟᱜ ᱠᱟᱱᱟ ᱵᱚᱱ ᱟᱴᱠᱩᱲᱟᱹ᱾ ᱤᱝᱞᱤᱥ ᱛᱮᱫᱚ ᱠᱚ ᱢᱮᱛᱟᱜ ᱠᱟᱱᱟ ᱠᱚ ᱤᱱᱯᱷᱟᱨᱴᱤᱞᱤᱴᱤ᱾ ᱤᱱᱯᱷᱟᱨᱴᱤᱞᱤᱴᱤ ᱫᱚ ᱦᱩᱭᱩᱜ ᱠᱟᱱᱟ ᱡᱟᱦᱟᱸ ᱨᱮᱱ ᱜᱤᱫᱽᱨᱟᱹ ᱱᱟᱦᱟᱜ ᱵᱟᱹᱱᱩᱜ ᱠᱚᱣᱟ, ᱜᱤᱫᱽᱨᱟᱹ ᱵᱟᱠᱚ ᱚᱢᱚᱱ ᱫᱟᱲᱮᱭᱟᱜ ᱠᱟᱱᱟ, ᱩᱱᱠᱩ ᱱᱟᱦᱟᱜ ᱵᱚᱱ ᱢᱮᱛᱟ ᱠᱚ ᱠᱟᱱᱟ ᱤᱱᱯᱷᱟᱨᱴᱤᱞᱤᱴᱤ᱾ ᱮᱠᱪᱩᱭᱮᱞ ᱰᱮᱯᱷᱤᱱᱮᱥᱚᱱ ᱫᱚ ᱦᱩᱭᱩᱜ ᱠᱟᱱᱟ ᱡᱟᱦᱟᱸᱭ ᱡᱟᱶᱟᱭᱤᱱᱤᱡ ᱠᱩᱲᱤ ᱦᱚᱯᱚᱱ, ᱡᱟᱶᱟᱭ ᱟᱠᱟᱫᱮᱭᱟ ᱵᱚᱱ, ᱩᱱᱤ ᱠᱩᱲᱤ ᱦᱚᱯᱚᱱ ᱢᱤᱫ ᱥᱮᱨᱢᱟ ᱵᱷᱤᱛᱤᱨ ᱨᱮ ᱠᱚᱱᱴᱨᱟᱥᱮᱯᱴᱤᱵᱷ ᱵᱤᱱᱟᱹ ᱤᱭᱩᱡᱽ ᱠᱟᱛᱮ ᱡᱩᱫᱤ ᱜᱤᱫᱽᱨᱟᱹ ᱵᱟᱠᱚ ᱦᱩᱭ ᱞᱮᱱᱟ, ᱮᱱᱠᱷᱟᱱ ᱩᱱᱤ ᱫᱚᱵᱚᱱ ᱢᱮᱛᱟᱭ ᱠᱟᱱᱟ ᱵᱚᱱ ᱟᱴᱠᱩᱲᱟᱹ᱾ ᱡᱮ ᱱᱚᱣᱟ ᱡᱮ ᱟᱴᱠᱩᱲᱟᱹ ᱯᱩᱨᱟᱹ ᱡᱮᱜᱮᱛ ᱡᱟᱠᱟᱛ ᱨᱮ 8 ᱴᱩ 12% ᱱᱚᱝᱠᱟᱱ ᱟᱴᱠᱩᱲᱟᱹ ᱠᱚᱯᱚᱞ ᱫᱚ ᱢᱮᱱᱟᱜ ᱠᱚᱣᱟ, ᱡᱟᱦᱟᱸ ᱨᱮ ᱤᱱᱰᱤᱭᱟ ᱨᱮᱫᱚ ᱢᱮᱱᱟᱜ ᱠᱚᱣᱟ 2.75 ᱠᱨᱳᱲ ᱠᱚᱯᱚᱞ ᱱᱚᱝᱠᱟᱱ ᱠᱚ ᱢᱮᱱᱟᱜ ᱠᱚᱣᱟ, ᱡᱟᱦᱟᱸᱭ ᱤᱱᱯᱷᱟᱨᱴᱤᱞᱤᱴᱤ ᱠᱞᱤᱱᱤᱠ ᱨᱮᱱᱟᱝ ᱥᱟᱦᱟᱡᱽᱡᱚ ᱠᱚ ᱦᱟᱛᱟᱣᱮᱫᱼᱟ ᱠᱚ ᱩᱱᱠᱩ ᱨᱮᱱ ᱜᱤᱫᱽᱨᱟᱹ ᱯᱤᱫᱽᱨᱟᱹ ᱚᱢᱚᱱ ᱡᱚᱝ ᱞᱟᱹᱜᱤᱫ ᱛᱮ᱾ ᱟᱨ ᱱᱤᱛ ᱫᱷᱟᱹᱵᱤᱡ ᱛᱮ ᱚᱱᱟ ᱨᱮᱱᱟᱜ ᱡᱟᱦᱟᱸ ᱦᱮᱞᱯ ᱮ ᱦᱟᱛᱟᱣ ᱟᱠᱟᱫ, ᱩᱱᱤ ᱨᱮᱱ ᱜᱤᱫᱽᱨᱟᱹ ᱫᱚᱠᱚ ᱚᱢᱚᱱ ᱟᱠᱟᱱᱟ ᱠᱚ᱾ ᱟᱨ ᱡᱟᱦᱟᱸᱭ ᱟᱹᱛᱩ ᱴᱚᱞᱟ ᱚᱲᱟᱜ ᱠᱚᱨᱮ ᱟᱵᱚ ᱥᱟᱶᱛᱟ ᱟᱨ ᱵᱟᱠᱷᱟᱡ ᱫᱚ ᱮᱴᱟᱜ ᱠᱚᱢᱤᱭᱩᱱᱤᱴᱤ ᱨᱮᱱ ᱦᱚᱲ ᱠᱚᱦᱚᱸ, ᱨᱮᱸᱜᱮᱡ ᱚᱨᱮᱡ ᱦᱚᱲ, ᱱᱚᱣᱟ ᱠᱚ ᱵᱤᱥᱚᱭ ᱛᱮ ᱡᱟᱦᱟᱸᱭ ᱵᱟᱝ ᱠᱚ ᱵᱟᱲᱟᱭ ᱟᱠᱟᱫᱼᱟ, ᱱᱚᱣᱟ ᱵᱤᱥᱚᱭ ᱛᱮ ᱡᱟᱦᱟᱸ ᱩᱱᱟᱹᱜ ᱮᱣᱟᱨᱱᱮᱥ ᱵᱟᱹᱱᱩᱜ ᱟᱱ ᱛᱟᱠᱚᱣᱟ, ᱩᱱᱠᱩ ᱫᱚ ᱱᱚᱣᱟ ᱨᱮᱱᱟᱜ ᱤᱭᱟᱹ ᱫᱚ ᱵᱟᱠᱚ ᱴᱷᱤᱠᱟᱹ ᱫᱟᱲᱮᱭᱟᱜ ᱠᱟᱱᱟ ᱡᱮ ᱱᱚᱣᱟ ᱨᱮᱱᱟᱜ ᱥᱟᱦᱟᱡᱽᱡᱚ ᱦᱚᱸ ᱦᱟᱛᱟᱣ ᱞᱮᱠᱷᱟᱱ ᱦᱚᱸ ᱢᱟᱱᱮ ᱜᱤᱫᱽᱨᱟᱹ ᱠᱚ ᱚᱢᱚᱱ ᱫᱟᱲᱮᱭᱟᱜᱼᱟ ᱠᱚ ᱢᱮᱱᱛᱮ᱾ ᱟᱫᱚ ᱡᱟᱦᱟᱸ ᱴᱟᱣᱩᱱᱥᱤᱯ ᱨᱮ ᱡᱟᱦᱟᱸᱭ ᱢᱮᱱᱟᱜ ᱠᱚᱣᱟ, ᱚᱱᱠᱟᱱ ᱦᱚᱲ ᱫᱚ ᱱᱚᱣᱟ ᱵᱤᱥᱚᱭ ᱛᱮ ᱱᱟᱦᱟᱜ ᱡᱟᱦᱟᱸ ᱠᱚ ᱵᱟᱲᱟᱭ ᱜᱚᱫ ᱟᱠᱟᱫᱼᱟ, ᱩᱱᱠᱩ ᱫᱚ ᱱᱚᱣᱟ ᱨᱮᱱᱟᱜ ᱤᱱᱯᱷᱟᱨᱴᱤᱞᱤᱴᱤ ᱠᱞᱤᱱᱤᱠ ᱨᱮᱱᱟᱜ ᱥᱟᱦᱟᱡᱽᱡᱚ ᱠᱚ ᱦᱟᱛᱟᱣᱮᱫ ᱛᱮ ᱜᱤᱫᱽᱨᱟᱹ ᱠᱚᱠᱚ ᱚᱢᱚᱱᱚᱜ ᱠᱟᱱᱟ ᱠᱚ᱾ ᱟᱫᱚ ᱱᱚᱣᱟ ᱡᱟᱦᱟᱸ ᱜᱤᱫᱽᱨᱟᱹ ᱚᱢᱚᱱᱚᱜ ᱟᱴᱠᱩᱲᱟᱹ ᱡᱟᱦᱟᱸ ᱤᱭᱟᱹ ᱢᱮ, ᱱᱚᱣᱟ ᱫᱚ ᱦᱩᱭᱩᱜ ᱠᱟᱱᱟ ᱯᱩᱨᱟᱹ ᱫᱤᱥᱚᱢ ᱨᱮᱜᱮ, ᱡᱚᱛᱚ ᱥᱟᱶᱛᱟ ᱨᱮᱱ ᱦᱚᱲ ᱪᱮᱛᱟᱱ ᱨᱮ ᱡᱟᱦᱟᱸᱭ ᱠᱩᱲᱤ ᱦᱚᱯᱚᱱ ᱨᱮᱱ ᱡᱟᱦᱟᱸᱭ ᱜᱤᱫᱽᱨᱟᱹ ᱯᱤᱫᱽᱨᱟᱹ ᱵᱟᱠᱚ ᱦᱩᱭᱩᱜ ᱠᱟᱱᱟ ᱠᱚ, ᱚᱱᱠᱟᱱ ᱠᱩᱲᱤ ᱦᱚᱯᱚᱱ ᱪᱮᱛᱟᱱ ᱨᱮ ᱠᱟᱹᱴᱤᱡ ᱱᱚᱣᱟ ᱵᱟᱹᱲᱤᱡ ᱚᱨᱥᱚᱝ ᱦᱚᱸ ᱯᱟᱲᱟᱜ ᱠᱟᱱᱟ᱾ ᱪᱮᱫᱟᱜ ᱥᱮ ᱟᱡ ᱨᱮᱱ ᱜᱤᱫᱽᱨᱟᱹ ᱯᱤᱫᱽᱨᱟᱹ ᱵᱟᱝ ᱦᱩᱭ ᱠᱷᱟᱹᱛᱤᱨ ᱛᱮ ᱩᱱᱤ ᱫᱚ ᱱᱟᱦᱟᱜ ᱥᱚᱢᱟᱡᱽ ᱨᱮ ᱩᱱᱟᱹᱜ ᱤᱡᱽᱡᱚᱛ ᱢᱟᱹᱱ ᱥᱚᱱᱢᱟᱱ ᱫᱚ ᱱᱟᱦᱟᱜ ᱵᱟᱠᱚ ᱮᱢᱟᱭ ᱠᱟᱱ ᱜᱮᱭᱟ᱾ ᱥᱮᱫᱟᱭ ᱢᱟ ᱚᱱᱠᱟ ᱛᱟᱦᱮᱸ ᱠᱟᱱᱟ, ᱱᱤᱛᱚᱜ ᱫᱚ ᱮᱱ ᱨᱮᱦᱚᱸ ᱥᱤᱠᱠᱷᱤᱛ ᱵᱟᱲᱟᱭᱮᱱ ᱠᱷᱟᱱ ᱫᱚᱠᱚ, ᱟᱫᱚ ᱱᱚᱣᱟ ᱠᱚᱠᱚ ᱵᱟᱲᱟᱭ ᱧᱟᱢᱮᱫ ᱛᱮ, ᱟᱫᱚ ᱚᱱᱟ ᱠᱚ ᱚᱱᱠᱟᱱ ᱚᱨᱥᱚᱝ ᱠᱚᱫᱚ ᱩᱱᱟᱹᱜ ᱫᱚ ᱱᱟᱦᱟᱜ ᱵᱟᱝ ᱧᱮᱞᱚᱜᱚᱜ ᱠᱟᱱᱟ᱾ ᱟᱫᱚ ᱮᱱᱦᱚᱸ ᱡᱟᱦᱟᱸᱭ ᱨᱮᱱ ᱜᱤᱫᱽᱨᱟᱹ ᱯᱤᱫᱽᱨᱟᱹ ᱵᱟᱠᱚ ᱦᱩᱭᱩᱜ ᱠᱟᱱᱟ, ᱩᱱᱤ ᱠᱩᱲᱤ ᱦᱚᱯᱚᱱ ᱵᱟᱝᱠᱷᱟᱱ ᱩᱱᱠᱤᱱ ᱠᱚᱯᱚᱞ ᱫᱚ ᱢᱤᱫᱴᱟᱝ ᱟᱹᱰᱤ ᱫᱩᱠ ᱨᱮᱜᱮ ᱠᱤᱱ ᱛᱟᱦᱮᱱᱟ ᱡᱮ ᱵᱟᱝᱜᱮ ᱟᱹᱞᱤᱧ ᱨᱮᱱ ᱜᱤᱫᱽᱨᱟᱹ ᱯᱤᱫᱽᱨᱟᱹ ᱫᱚ ᱵᱟᱠᱚ ᱦᱩᱭ ᱟᱠᱟᱱᱟ ᱢᱮᱱᱛᱮ᱾ ᱟᱫᱚ ᱱᱚᱣᱟ ᱨᱮᱭᱟᱜ ᱜᱤᱫᱽᱨᱟᱹ ᱯᱤᱫᱽᱨᱟᱹ ᱪᱮᱫᱟᱜ ᱵᱟᱠᱚ ᱦᱩᱭᱩᱜ ᱠᱟᱱᱟ, ᱪᱮᱫᱟᱜ ᱟᱴᱠᱩᱲᱟᱹ ᱦᱟᱹᱠᱤᱱ, ᱚᱱᱟ ᱦᱚᱸᱵᱚᱱ ᱵᱟᱰᱟᱭ ᱧᱟᱢ ᱢᱟᱵᱚᱱ᱾ ᱪᱮᱫᱟᱜ ᱥᱮ ᱠᱩᱲᱤ ᱦᱚᱯᱚᱱᱟᱜ ᱨᱮ ᱟᱹᱰᱤᱜᱟᱱ ᱟᱡᱟᱜ ᱵᱮᱱᱟᱣ ᱨᱮ, ᱥᱴᱨᱟᱠᱪᱟᱨ ᱨᱮ ᱡᱩᱫᱤ ᱰᱤᱯᱷᱮᱠᱴ ᱢᱮᱱᱟᱜᱼᱟ, ᱟᱨ ᱵᱟᱠᱷᱟᱡ ᱫᱚ ᱦᱚᱨᱢᱳᱱᱟᱞ ᱰᱤᱥᱵᱮᱞᱮᱱᱥ, ᱟᱨᱦᱚᱸ ᱟᱹᱰᱤᱜᱟᱱ ᱠᱟᱨᱚᱱ ᱢᱮᱱᱟᱜ ᱠᱷᱟᱹᱛᱤᱨ ᱛᱮ ᱚᱱᱟ ᱜᱤᱫᱽᱨᱟᱹ ᱯᱤᱫᱽᱨᱟᱹ ᱡᱮ ᱵᱟᱠᱚ ᱦᱩᱭᱩᱜ ᱠᱟᱱᱟ, ᱚᱱᱟ ᱦᱚᱸᱵᱚᱱ ᱵᱟᱰᱟᱭ ᱧᱟᱢ ᱢᱟᱵᱚᱱ᱾ ᱠᱚᱲᱟ ᱦᱚᱯᱚᱱᱟᱜ ᱨᱮᱦᱚᱸ ᱟᱡᱟᱜ ᱥᱴᱨᱟᱠᱪᱟᱨ ᱨᱮ ᱡᱩᱫᱤ ᱤᱭᱟᱹ ᱢᱮᱱᱟᱜᱼᱟ, ᱵᱟᱹᱲᱤᱡ ᱢᱮᱱᱟᱜᱼᱟ, ᱟᱨ ᱵᱟᱝᱠᱷᱟᱱ ᱟᱡᱟᱜ ᱯᱷᱟᱝᱥᱚᱱ ᱨᱮᱦᱚᱸ ᱵᱟᱹᱲᱤᱡ ᱢᱮᱱᱟᱜᱼᱟ, ᱟᱨ ᱮᱴᱟᱜᱟᱜ ᱠᱟᱨᱚᱱ ᱠᱚᱦᱚᱸ ᱡᱟᱦᱟᱸ ᱵᱟᱹᱲᱤᱡ ᱢᱮᱱᱟᱜ ᱠᱷᱟᱹᱛᱤᱨ ᱛᱮ ᱱᱩᱠᱤᱱ ᱜᱤᱫᱽᱨᱟᱹ ᱯᱤᱫᱽᱨᱟᱹ ᱵᱟᱹᱠᱤᱱ ᱚᱢᱚᱱ ᱡᱚᱝ ᱫᱟᱲᱮ ᱡᱚᱝ ᱠᱟᱱᱟ᱾ ᱟᱫᱚ ᱥᱚᱢᱟᱡᱽ ᱨᱮ ᱡᱟᱦᱟᱸ ᱵᱚᱱ ᱧᱮᱞ ᱟᱠᱟᱫᱼᱟ ᱵᱚᱱ ᱱᱤᱛ ᱫᱷᱟᱹᱵᱤᱡ ᱛᱮ, ᱠᱩᱲᱤ ᱦᱚᱯᱚᱱ ᱜᱮ ᱦᱟᱸᱜ ᱡᱟᱦᱟᱸ ᱡᱟᱹᱥᱛᱤ ᱵᱚᱱ ᱫᱚᱥᱮ ᱠᱟᱱᱟ ᱡᱮ ᱠᱩᱲᱤ ᱦᱚᱯᱚᱱᱟᱜ ᱫᱚᱥ ᱠᱷᱟᱹᱛᱤᱨ ᱛᱮᱜᱮ ᱱᱚᱣᱟ ᱟᱴᱠᱩᱲᱟᱹ ᱫᱚ, ᱵᱟᱝᱠᱷᱟᱱ ᱜᱤᱫᱽᱨᱟᱹ ᱯᱤᱫᱽᱨᱟᱹ ᱱᱩᱠᱤᱱ ᱵᱟᱹᱠᱤᱱ ᱦᱟᱨᱟ ᱡᱚᱝ ᱠᱟᱱᱟ ᱢᱮᱱᱛᱮ᱾ ᱟᱫᱚ ᱱᱚᱣᱟ ᱠᱟᱛᱷᱟ ᱫᱚ ᱱᱚᱝᱠᱟ ᱟᱞᱚᱵᱚᱱ ᱢᱚᱱᱮ ᱢᱟ, ᱪᱮᱫᱟᱜ ᱥᱮ ᱠᱚᱲᱟ ᱦᱚᱯᱚᱱ ᱦᱟᱸᱜ ᱦᱚᱸ 30 ᱴᱩ 40% ᱠᱮᱥᱮᱥ ᱨᱮᱫᱚ ᱠᱚᱲᱟ ᱦᱚᱯᱚᱱ ᱦᱚᱸ ᱱᱚᱣᱟ ᱨᱮᱫᱚᱭ ᱫᱳᱥᱤ ᱜᱮᱭᱟ᱾ ᱢᱟᱱᱮ ᱠᱚᱲᱟ ᱦᱚᱯᱚᱱᱟᱜ ᱫᱳᱥ ᱠᱷᱟᱹᱛᱤᱨ ᱛᱮᱦᱚᱸ ᱜᱤᱫᱽᱨᱟᱹ ᱯᱤᱫᱽᱨᱟᱹ ᱵᱟᱠᱚ ᱚᱢᱚᱱ ᱟᱠᱟᱱᱟ᱾ ᱠᱩᱲᱤ ᱦᱚᱯᱚᱱ ᱥᱩᱢᱩᱝ ᱫᱚ ᱟᱞᱚᱵᱚᱱ ᱫᱳᱥᱮ ᱢᱟ᱾ ᱠᱷᱟᱡ ᱫᱚ ᱱᱚᱝᱠᱟ ᱱᱚᱝᱠᱟ ᱦᱚᱸ ᱧᱮᱞ ᱟᱠᱟᱱᱟ, ᱡᱟᱦᱟᱸᱭ ᱠᱚᱲᱟ ᱦᱚᱯᱚᱱ ᱦᱚᱸ ᱴᱷᱤᱠ ᱜᱮᱭᱟᱭ, ᱱᱚᱨᱢᱟᱞ ᱜᱮᱭᱟᱭ, ᱠᱩᱲᱤ ᱦᱚᱯᱚᱱ ᱦᱚᱸ ᱱᱚᱨᱢᱟᱞ ᱜᱮᱭᱟᱭ, ᱚᱱᱠᱟᱱ ᱠᱮᱥᱮᱥ ᱨᱮᱫᱚ ᱜᱤᱫᱽᱨᱟᱹ ᱦᱚᱸ ᱱᱚᱣᱟ ᱨᱮᱱᱟᱜ ᱫᱚ ᱧᱮᱞ ᱟᱠᱟᱱᱟ, ᱜᱤᱫᱽᱨᱟᱹ ᱦᱚᱸ ᱵᱟᱠᱚ ᱚᱢᱚᱱ ᱟᱠᱟᱱᱟ᱾ ᱟᱫᱚ ᱡᱟᱦᱟᱸᱭ ᱴᱨᱤᱴᱢᱮᱱᱴ ᱡᱟᱦᱟᱸᱭ ᱠᱚ ᱦᱟᱛᱟᱣᱮᱫᱼᱟ ᱠᱚ, ᱧᱮᱞ ᱟᱠᱟᱱᱟ ᱴᱨᱤᱴᱢᱮᱱᱴ ᱦᱟᱛᱟᱣ ᱦᱟᱛᱟᱣ ᱛᱮᱜᱮ, ᱮᱦᱚᱵ ᱮᱦᱚᱵ ᱛᱮᱜᱮ ᱜᱤᱫᱽᱨᱟᱹ ᱠᱚ ᱚᱢᱚᱱ ᱟᱠᱟᱱᱟ, ᱟᱨ ᱵᱟᱠᱷᱟᱱ ᱫᱚ ᱛᱤᱱᱟᱹᱜ ᱜᱟᱱ ᱦᱚᱲᱟᱜ ᱫᱚ ᱱᱟᱦᱟᱜ ᱴᱨᱤᱴᱢᱮᱱᱴ ᱠᱚᱢᱯᱞᱤᱴ ᱵᱟᱲᱟᱜ ᱛᱮᱜᱮ ᱜᱤᱫᱽᱨᱟᱹ ᱠᱚ ᱚᱢᱚᱱ ᱟᱠᱟᱱᱟ᱾ ᱟᱫᱚ ᱠᱟᱛᱷᱟ ᱦᱩᱭᱩᱜ ᱠᱟᱱᱟ, ᱪᱮᱫᱟᱜ ᱱᱚᱣᱟ ᱵᱟᱱᱟ ᱦᱚᱲ ᱤᱭᱟᱹ ᱨᱮ ᱪᱮᱫᱟᱜ ᱱᱚᱝᱠᱟ ᱢᱟᱱᱮ ᱟᱴᱠᱩᱲᱟᱹ ᱠᱤᱱ ᱪᱮᱫᱟᱜ, ᱚᱱᱟ ᱨᱮᱱᱟᱜ ᱦᱚᱸ ᱵᱟᱲᱟᱭ ᱧᱟᱢ ᱢᱟᱵᱚᱱ᱾ ᱟᱨ ᱫᱮ ᱛᱚᱵᱮ ᱠᱷᱟᱱ ᱫᱚ ᱚᱱᱟ ᱨᱮᱱᱟᱜ ᱵᱤᱥᱚᱭ ᱛᱮ ᱠᱟᱹᱴᱤᱡ ᱱᱟᱥᱮᱱᱟᱜ ᱤᱧ ᱞᱟᱹᱭ ᱧᱚᱜ ᱟᱵᱚᱱᱟ᱾ ᱜᱤᱫᱽᱨᱟᱹ ᱚᱢᱚᱱᱚᱜ ᱞᱟᱹᱜᱤᱫ ᱫᱚ ᱵᱟᱱᱟ ᱦᱚᱲᱟᱜ ᱤᱛᱟᱹ ᱜᱮ ᱡᱚᱨᱩᱨᱤ ᱠᱟᱱᱟ, ᱠᱚᱲᱟ ᱦᱚᱯᱚᱱᱟᱜ ᱤᱛᱟᱹ ᱦᱚᱸ ᱟᱨ ᱠᱩᱲᱤ ᱦᱚᱯᱚᱱᱟᱜ ᱤᱛᱟᱹ ᱦᱚᱸ᱾ ᱠᱩᱲᱤ ᱦᱚᱯᱚᱱᱟᱜ ᱤᱛᱟᱹ ᱫᱚ ᱱᱟᱦᱟᱜ ᱟᱱᱰᱟᱥᱚᱭ ᱨᱮ ᱵᱮᱱᱟᱜ ᱠᱟᱱᱟ, ᱵᱮᱱᱟᱣ ᱠᱟᱛᱮ ᱱᱟᱦᱟᱜ ᱵᱩᱥᱟᱹᱲ ᱩᱰᱩᱠᱚᱜ ᱯᱨᱚᱥᱮᱥ ᱫᱚ ᱱᱟᱦᱟᱜ ᱵᱚᱱ ᱢᱮᱛᱟᱜ ᱠᱟᱱᱟ ᱵᱚᱱ ᱱᱟᱦᱟᱜ ᱳᱵᱷᱩᱞᱮᱥᱚᱱ ᱫᱚ᱾ ᱱᱚᱣᱟ ᱳᱵᱷᱩᱞᱮᱥᱚᱱ ᱯᱚᱨᱮ ᱥᱮ ᱵᱟᱝᱠᱷᱟᱱ ᱟᱱᱰᱟ ᱵᱩᱥᱟᱹᱲ ᱩᱰᱩᱠ ᱠᱟᱛᱮ ᱫᱚ ᱱᱟᱦᱟᱜ ᱚᱱᱟ ᱴᱤᱭᱩᱵᱽ ᱨᱮ ᱛᱟᱦᱮᱱ ᱠᱟᱱᱟ᱾ ᱴᱤᱭᱩᱵᱽ ᱨᱮ ᱛᱟᱦᱮᱸ ᱠᱟᱛᱮ ᱫᱚ ᱱᱟᱦᱟᱜ ᱱᱟᱛᱮ ᱠᱷᱚᱱ ᱤᱭᱩᱴᱨᱟᱥ ᱥᱮᱫ ᱠᱷᱚᱱ ᱱᱟᱦᱟᱜ ᱠᱚᱲᱟ ᱦᱚᱯᱚᱱᱟᱜ ᱤᱛᱟᱹ ᱦᱮᱡ ᱠᱟᱛᱮ ᱱᱟᱦᱟᱜ ᱠᱚᱲᱟ ᱦᱚᱯᱚᱱᱟᱜ ᱤᱛᱟᱹ ᱥᱟᱞᱟᱜ ᱱᱟᱦᱟᱜ ᱠᱤᱱ ᱧᱟᱯᱟᱢ ᱠᱟᱱᱟ᱾ ᱧᱟᱯᱟᱢ ᱯᱚᱨᱮ ᱜᱮ ᱱᱟᱦᱟᱜ ᱚᱱᱟ ᱯᱷᱟᱨᱴᱤᱞᱟᱭᱡᱮᱥᱚᱱ ᱫᱚ ᱦᱩᱭᱩᱜ ᱠᱟᱱᱟ᱾ ᱱᱚᱣᱟ ᱯᱷᱟᱨᱴᱤᱞᱟᱭᱤᱡᱽ ᱮᱜᱽ ᱜᱮ ᱱᱟᱦᱟᱜ ᱵᱚᱱ ᱢᱮᱛᱟᱜ ᱠᱟᱱᱟ ᱵᱚᱱ ᱡᱟᱭᱜᱚᱴ ᱫᱚ᱾ ᱟᱫᱚ ᱱᱚᱣᱟ ᱡᱟᱭᱜᱚᱴ ᱫᱚ ᱚᱱᱟ ᱯᱷᱮᱞᱳᱯᱤᱭᱟᱱ ᱴᱤᱭᱩᱵᱽ ᱨᱮᱜᱮ ᱱᱟᱦᱟᱜ 6-7 ᱫᱤᱱ ᱛᱟᱦᱮᱱ ᱠᱟᱱᱟ᱾ 6-7 ᱫᱤᱱ ᱛᱟᱦᱮᱸ ᱯᱚᱨᱮ ᱜᱮ ᱱᱟᱦᱟᱜ ᱤᱭᱩᱴᱨᱟᱥ ᱨᱮᱱᱟᱝ ᱠᱟᱸᱛ ᱨᱮ ᱥᱮ ᱵᱟᱝᱠᱷᱟᱱ ᱵᱷᱤᱛ ᱨᱮ ᱱᱟᱦᱟᱜ ᱨᱚᱦᱚᱭᱚᱜ ᱠᱟᱱᱟ᱾ ᱟᱫᱚ ᱱᱩᱭ ᱜᱮ ᱱᱟᱦᱟᱜ ᱜᱤᱫᱽᱨᱟᱹ ᱢᱟᱨᱟᱝᱚᱜ ᱠᱟᱱᱟ᱾ ᱟᱫᱚ ᱱᱚᱣᱟ ᱠᱩᱲᱤ ᱦᱚᱯᱚᱱᱟᱜ ᱤᱛᱟᱹ ᱥᱮ ᱵᱟᱝᱠᱷᱟᱱ ᱫᱚ ᱱᱟᱦᱟᱜ ᱡᱟᱦᱟᱸ ᱚᱵᱷᱚᱢ ᱵᱚᱱ ᱢᱮᱱᱮᱜᱼᱟ, ᱪᱮᱫ ᱨᱮ ᱩᱰᱩᱠᱚᱜ ᱨᱮ ᱥᱮ ᱵᱟᱝᱠᱷᱟᱱ ᱫᱚ ᱵᱩᱥᱟᱹᱜ ᱩᱰᱩᱠᱚᱜ ᱨᱮ ᱪᱮᱫᱟᱜ ᱯᱨᱚᱵᱞᱮᱢ ᱦᱩᱭᱩᱜ ᱠᱟᱱᱟ, ᱚᱱᱟ ᱠᱚᱫᱚ ᱟᱹᱰᱤᱜᱟᱱ ᱠᱩᱲᱤ ᱦᱚᱯᱚᱱᱟᱜ ᱵᱮᱢᱟᱨ ᱟᱡᱟᱨ ᱠᱷᱟᱹᱛᱤᱨ ᱛᱮ ᱱᱚᱣᱟ ᱨᱮᱫᱚ ᱯᱨᱚᱵᱞᱮᱢ ᱠᱨᱤᱭᱮᱴ ᱦᱩᱭᱩᱜ ᱠᱟᱱᱟ᱾ ᱚᱱᱟ ᱠᱚᱫᱚ ᱦᱩᱭᱩᱜ ᱠᱟᱱᱟ, ᱢᱤᱫᱴᱟᱝ ᱫᱚ ᱦᱩᱭᱩᱜ ᱠᱟᱱᱟ ᱰᱤᱥᱚᱨᱰᱟᱨᱥ ᱚᱯᱷ ᱳᱵᱷᱩᱞᱮᱥᱚᱱ, ᱟᱨ ᱵᱟᱠᱷᱟᱡ ᱫᱚ ᱴᱤᱭᱩᱵᱽ ᱨᱮᱜᱮ ᱡᱟᱦᱟᱱᱟᱜ ᱵᱮᱢᱟᱨ ᱟᱡᱟᱨ ᱢᱮᱱᱟᱜᱼᱟ, ᱚᱱᱟ ᱠᱚᱱᱰᱤᱥᱚᱱ ᱨᱮᱦᱚᱸ ᱮᱱᱠᱷᱟᱡ ᱫᱚ ᱜᱤᱫᱽᱨᱟᱹ ᱵᱟᱭ ᱚᱢᱚᱱ ᱫᱟᱲᱮᱭᱟᱜᱼᱟ᱾ ᱪᱮᱫᱟᱜ ᱥᱮ ᱱᱟᱦᱟᱜ ᱱᱚᱣᱟ ᱴᱤᱭᱩᱵᱽ ᱨᱮᱜᱮ ᱱᱟᱦᱟᱜ ᱢᱟᱲᱟᱝ ᱯᱨᱚᱛᱷᱚᱢ ᱫᱚ ᱱᱟᱦᱟᱜ ᱠᱚᱲᱟ ᱤᱛᱟᱹ ᱥᱟᱞᱟᱜ ᱠᱤᱱ ᱧᱟᱯᱟᱢ ᱠᱟᱱᱟ᱾ ᱡᱩᱫᱤ ᱱᱚᱣᱟ ᱴᱤᱭᱩᱵᱽ ᱨᱮᱜᱮ ᱡᱟᱦᱟᱱᱟᱜ ᱵᱮᱢᱟᱨ ᱟᱡᱟᱨ ᱛᱟᱦᱮᱱᱟ, ᱮᱱᱠᱷᱟᱱ ᱫᱚ ᱚᱱᱟ ᱜᱤᱫᱽᱨᱟᱹ ᱱᱚᱰᱮ ᱫᱚ ᱵᱟᱭ ᱚᱢᱚᱱ ᱫᱟᱲᱮᱭᱟᱜᱼᱟ, ᱵᱟᱭ ᱵᱮᱱᱟᱣ ᱫᱟᱲᱮᱭᱟᱜᱼᱟ᱾ ᱤᱱᱟᱹ ᱯᱚᱨᱮ ᱦᱩᱭᱩᱜ ᱠᱟᱱᱟ ᱜᱚᱨᱵᱷᱟᱥᱚᱭ ᱨᱮ ᱱᱟᱦᱟᱜ ᱡᱟᱦᱟᱱ ᱵᱮᱢᱟᱨ ᱟᱡᱟᱨ ᱠᱚ ᱛᱟᱦᱮᱱᱟ, ᱮᱱᱠᱷᱟᱱ ᱚᱱᱟ ᱠᱚᱱᱰᱤᱥᱚᱱ ᱨᱮᱦᱚᱸ ᱜᱤᱫᱽᱨᱟᱹ ᱫᱚ ᱚᱸᱰᱮ ᱵᱮᱱᱟᱣ ᱠᱟᱛᱮ ᱨᱮᱦᱚᱸ ᱩᱱᱤ ᱫᱚ ᱱᱚᱥᱴᱚ ᱜᱤᱰᱤᱜᱼᱟ, ᱵᱟᱭ ᱵᱮᱱᱟᱣ ᱫᱟᱲᱮᱭᱟᱜᱼᱟ᱾ ᱟᱨ ᱢᱤᱫᱴᱟᱝ ᱦᱩᱭᱩᱜ ᱠᱟᱱᱟ ᱥᱟᱨᱵᱷᱤᱠᱥ, ᱤᱭᱩᱴᱨᱟᱥ ᱨᱮᱱᱟᱝ ᱫᱩᱣᱟᱹᱨ ᱛᱟᱭ ᱡᱟᱦᱟᱱᱟᱜ, ᱡᱟᱦᱟᱸ ᱥᱮᱫ ᱛᱮ ᱱᱟᱦᱟᱜ ᱜᱤᱫᱽᱨᱟᱹ ᱱᱟᱦᱟᱜ ᱡᱟᱱᱟᱢᱚᱜ ᱠᱟᱱᱟ, ᱱᱟᱦᱟᱜ ᱥᱟᱨᱵᱷᱤᱠᱥ ᱵᱚᱱ ᱢᱮᱱᱮᱫᱼᱟ ᱵᱚᱱ, ᱚᱱᱟ ᱨᱮᱦᱚᱸ ᱡᱩᱫᱤ ᱡᱟᱦᱟᱱᱟᱜ ᱵᱮᱢᱟᱨ ᱟᱡᱟᱨ ᱛᱟᱦᱮᱱᱟ, ᱮᱱᱠᱷᱟᱱ ᱫᱚ ᱚᱱᱟ ᱠᱚᱱᱰᱤᱥᱚᱱ ᱨᱮ ᱜᱤᱫᱽᱨᱟᱹ ᱫᱚ ᱵᱟᱭ ᱵᱮᱱᱟᱣ ᱫᱟᱲᱮᱭᱟᱜᱼᱟ, ᱱᱚᱥᱴᱚᱜ ᱜᱮᱭᱟᱭ᱾ ᱟᱨ ᱛᱤᱱᱟᱹᱜ ᱜᱟᱱ ᱤᱱᱯᱷᱮᱠᱥᱤᱭᱟᱥ ᱰᱤᱡᱤᱡᱽ ᱢᱮᱱᱟᱜᱼᱟ, ᱡᱟᱦᱟᱸ ᱫᱚ ᱜᱤᱫᱽᱨᱟᱹ ᱠᱷᱟᱨᱟᱯᱮ ᱜᱮᱭᱟ, ᱱᱚᱥᱴᱚᱭ ᱜᱮᱭᱟ, ᱮᱱᱠᱷᱟᱱ ᱚᱱᱟ ᱠᱚᱱᱰᱤᱥᱚᱱ ᱠᱚᱨᱮ ᱦᱚᱸ ᱮᱱᱠᱷᱟᱱ ᱫᱚ ᱜᱤᱫᱽᱨᱟᱹ ᱫᱚ ᱵᱟᱭ ᱵᱮᱱᱟᱣ ᱫᱟᱲᱮᱭᱟᱜᱼᱟ᱾ ᱟᱫᱚ ᱡᱟᱦᱟᱸ ᱱᱚᱣᱟᱧ ᱢᱮᱱᱮᱫᱼᱟ, ᱟᱱᱰᱟ ᱥᱮ ᱵᱟᱝᱠᱷᱟᱱ ᱠᱩᱲᱤ ᱦᱚᱯᱚᱱᱟᱜ ᱤᱛᱟᱹ ᱩᱰᱩᱠᱚᱜ ᱨᱮ ᱥᱮ ᱵᱮᱱᱟᱣ ᱩᱰᱩᱠᱚᱜ ᱨᱮ, ᱵᱩᱥᱟᱹᱜ ᱩᱰᱩᱠᱚᱜ ᱨᱮ ᱪᱮᱫ ᱪᱮᱫ ᱠᱚᱨᱮ ᱯᱨᱚᱵᱞᱮᱢ ᱦᱩᱭᱩᱜᱼᱟ, ᱚᱱᱟ ᱦᱩᱭᱩᱜ ᱠᱟᱱᱟ ᱰᱤᱥᱚᱨᱰᱟᱨᱥ ᱚᱯᱷ ᱳᱵᱷᱩᱞᱮᱥᱚᱱ᱾ ᱟᱫᱚ ᱚᱱᱟ, ᱱᱚᱣᱟ ᱡᱟᱦᱟᱸ ᱰᱤᱥᱚᱨᱰᱟᱨᱥ ᱚᱯᱷ ᱳᱵᱷᱩᱞᱮᱥᱚᱱ ᱚᱠᱟ ᱚᱠᱟ ᱠᱟᱨᱚᱱ ᱠᱚᱨᱮ ᱦᱩᱭᱩᱜᱼᱟ, ᱚᱱᱟ ᱫᱚ ᱦᱩᱭᱩᱜ ᱠᱟᱱᱟ ᱢᱤᱫᱴᱟᱝ ᱫᱚ ᱠᱩᱲᱤ ᱦᱚᱯᱚᱱᱟᱜ ᱵᱟᱹᱲᱛᱤ ᱮᱡᱽ᱾ ᱠᱩᱲᱤ ᱦᱚᱯᱚᱱ ᱡᱩᱫᱤ ᱰᱷᱮᱨ ᱮᱡᱽ ᱦᱩᱭᱮᱱ ᱛᱟᱭᱟ, ᱮᱱᱠᱷᱟᱡ ᱫᱚ ᱩᱱᱤᱭᱟᱜ ᱫᱚ ᱯᱤᱨᱤᱭᱚᱰᱥ ᱨᱮ ᱤᱨᱮᱜᱩᱞᱟᱨ ᱦᱩᱭᱩᱜ ᱛᱟᱭᱟ᱾ ᱡᱟᱦᱟᱸ ᱨᱮ ᱡᱩᱫᱤ ᱯᱤᱨᱤᱭᱚᱰᱥ ᱨᱮ ᱤᱨᱮᱜᱩᱞᱟᱨ ᱦᱩᱭᱮᱱᱟ, ᱮᱱᱠᱷᱟᱱ ᱠᱩᱲᱤ ᱤᱛᱟᱹ ᱵᱮᱱᱟᱣ ᱨᱮ ᱟᱨ ᱵᱟᱝᱠᱷᱟᱱ ᱵᱩᱥᱟᱹᱜ ᱩᱰᱩᱠᱚᱜ ᱨᱮᱦᱚᱸ ᱯᱨᱚᱵᱞᱮᱢ ᱦᱩᱭᱩᱜ ᱜᱮᱛᱟᱭᱟ᱾ ᱮᱱᱠᱷᱟᱱ ᱫᱚ ᱚᱱᱠᱟᱱ ᱠᱚᱱᱰᱤᱥᱚᱱ ᱠᱚᱨᱮ ᱦᱚᱸ ᱜᱤᱫᱽᱨᱟᱹ ᱫᱚ ᱵᱮᱱᱟᱣ ᱨᱮ ᱯᱨᱚᱵᱞᱮᱢ ᱦᱩᱭᱩᱜ ᱜᱮᱭᱟ᱾ ᱟᱨ ᱢᱤᱫᱴᱟᱝ ᱦᱩᱭᱩᱜ ᱠᱟᱱᱟ ᱰᱤᱢᱤᱱᱤᱥᱰ ᱳᱵᱷᱟᱨᱤᱭᱟᱱ ᱨᱤᱡᱟᱨᱵᱷ᱾ ᱚᱱᱟ ᱫᱚ ᱦᱩᱭᱩᱜ ᱠᱟᱱᱟ ᱛᱤᱱᱟᱹᱜ ᱜᱟᱱ ᱠᱩᱲᱤ ᱦᱚᱯᱚᱱᱟᱜ ᱟᱱᱰᱟᱥᱚᱭ ᱨᱮ, ᱡᱟᱦᱟᱱᱟᱜ ᱵᱚᱱ ᱢᱮᱱᱮᱜᱼᱟ ᱵᱚᱱ ᱱᱟᱦᱟᱜ ᱳᱵᱷᱟᱨᱤ ᱨᱮᱱᱟᱜ, ᱱᱚᱣᱟ ᱳᱵᱷᱟᱨᱤ ᱨᱮ ᱠᱩᱲᱤ ᱤᱛᱟᱹ ᱵᱮᱱᱟᱣ ᱨᱮᱱᱟᱜ ᱠᱮᱯᱟᱥᱤᱴᱤ ᱜᱮ ᱠᱚᱢ ᱛᱟᱦᱮᱱ ᱛᱟᱠᱚᱣᱟ᱾ ᱮᱱᱠᱷᱟᱱ ᱚᱱᱟ ᱠᱚᱱᱰᱤᱥᱚᱱ ᱠᱚᱨᱮ ᱮᱱᱠᱷᱟᱱ ᱳᱵᱷᱚᱢ ᱥᱮ ᱵᱟᱝᱠᱷᱟᱱ ᱫᱚ ᱠᱩᱲᱤ ᱤᱛᱟᱹ ᱫᱚ ᱵᱟᱭ ᱵᱮᱱᱟᱣ ᱫᱟᱲᱮᱭᱟᱜᱼᱟ, ᱵᱟᱝᱠᱷᱟᱱ ᱫᱚ ᱵᱟᱭ ᱵᱩᱥᱟᱹᱜ ᱩᱰᱩᱠ ᱫᱟᱲᱮᱭᱟᱜᱼᱟ᱾ ᱟᱨ ᱛᱤᱱᱟᱹᱜ ᱦᱩᱭᱩᱜ ᱠᱟᱱᱟ ᱢᱤᱫᱴᱮᱡ ᱮᱱᱰᱳᱠᱨᱟᱭᱤᱱ ᱰᱤᱥᱚᱨᱰᱟᱨ᱾ ᱟᱵᱚ ᱦᱚᱲᱢᱚ ᱵᱷᱤᱛᱨᱤ ᱨᱮ ᱛᱤᱱᱟᱹᱜ ᱜᱟᱱ ᱯᱟᱨᱴᱥ ᱢᱮᱱᱟᱜ ᱠᱚᱣᱟ, ᱯᱟᱨᱴᱥ ᱠᱚ ᱢᱮᱱᱟᱜᱼᱟ, ᱡᱟᱦᱟᱸ ᱫᱚ ᱚᱱᱟ ᱦᱚᱨᱢᱚᱱᱥ ᱠᱚ ᱵᱮᱱᱟᱣ ᱯᱟᱨᱴᱥ ᱠᱚ ᱢᱮᱱᱟᱜᱼᱟ᱾ ᱡᱩᱫᱤ ᱩᱱᱠᱩ ᱦᱚᱨᱢᱚᱱ ᱠᱚ ᱡᱚᱨᱩᱨᱚᱛ ᱠᱷᱚᱱ ᱟᱹᱰᱤ ᱡᱟᱹᱥᱛᱤ ᱡᱩᱫᱤ ᱠᱚ ᱛᱟᱦᱮᱸᱭᱮᱱᱟ ᱟᱨ ᱵᱟᱝᱠᱷᱟᱱ ᱟᱹᱰᱤ ᱠᱚᱢ ᱜᱮᱠᱚ ᱛᱟᱦᱮᱱᱟ, ᱮᱱᱠᱷᱟᱱ ᱫᱚ ᱚᱱᱟ ᱠᱚᱱᱰᱤᱥᱚᱱ ᱠᱚᱨᱮ ᱦᱚᱸ ᱠᱩᱲᱤ ᱤᱛᱟᱹ ᱵᱮᱱᱟᱣ ᱨᱮ ᱟᱨ ᱵᱟᱝᱠᱷᱟᱱ ᱵᱩᱥᱟᱹᱜ ᱩᱰᱩᱠᱚᱜ ᱨᱮᱦᱚᱸ ᱯᱨᱚᱵᱞᱮᱢ ᱠᱨᱤᱭᱮᱴᱚᱜ ᱜᱮᱭᱟ᱾ ᱟᱨ ᱢᱤᱫᱴᱟᱝ ᱦᱩᱭᱩᱜ ᱠᱟᱱᱟ ᱦᱟᱭᱯᱳᱛᱷᱟᱞᱟᱢᱤᱠ ᱮᱢᱮᱱᱳᱨᱤᱭᱟ, ᱡᱟᱦᱟᱸ ᱫᱚ ᱚᱱᱟ ᱵᱨᱮᱱ ᱨᱮ ᱟᱵᱚᱣᱟᱜ ᱢᱮᱱ ᱢᱮᱱ ᱵᱨᱮᱱ ᱦᱟᱸᱜ ᱡᱟᱦᱟᱸ, ᱮᱱᱠᱷᱟᱱ ᱚᱱᱟ ᱢᱮᱱ ᱵᱨᱮᱱ ᱨᱮᱦᱚᱸ ᱡᱩᱫᱤ ᱡᱟᱦᱟᱱᱟᱜ ᱴᱤᱭᱩᱢᱟᱨ ᱛᱟᱦᱮᱸᱭᱮᱱᱟ, ᱮᱱᱠᱷᱟᱱ ᱫᱚ ᱚᱱᱟ ᱠᱚᱱᱰᱤᱥᱚᱱ ᱠᱚᱨᱮ ᱦᱚᱸ ᱡᱟᱹᱥᱛᱤ ᱦᱚᱨᱢᱚᱱ ᱥᱮᱛᱮᱧᱚᱜ ᱠᱷᱟᱹᱛᱤᱨ ᱛᱮ ᱱᱩᱭ ᱫᱚ ᱠᱩᱲᱤ ᱤᱛᱟᱹ ᱫᱚ ᱫᱟᱵᱟᱣ ᱦᱚᱪᱚᱜᱼᱟᱭ᱾ ᱠᱩᱲᱤ ᱤᱛᱟᱹ ᱫᱟᱵᱟᱣ ᱦᱚᱪᱚ ᱞᱮᱱᱠᱷᱟᱱ ᱚᱱᱟ ᱵᱩᱥᱩᱵ ᱩᱰᱩᱠ ᱠᱚᱨᱮ ᱦᱚᱸ ᱯᱨᱚᱵᱞᱮᱢ ᱦᱩᱭᱩᱜ ᱜᱮᱛᱟᱭ᱾ ᱮᱱᱠᱷᱟᱱ ᱚᱱᱟ ᱠᱚᱱᱰᱤᱥᱚᱱ ᱠᱚᱨᱮ ᱦᱚᱸ ᱜᱤᱫᱽᱨᱟᱹ ᱵᱮᱱᱟᱣ ᱨᱮ ᱟᱹᱰᱤ ᱯᱨᱚᱵᱞᱮᱢ ᱦᱩᱭᱩᱜ ᱜᱮᱭᱟ᱾ ᱟᱨ ᱢᱤᱫᱴᱮᱱ ᱦᱩᱭᱩᱜ ᱠᱟᱱᱟ ᱦᱟᱭᱯᱟᱨ ᱯᱨᱳᱞᱟᱠᱴᱤᱱᱮᱢᱤᱭᱟ᱾ ᱟᱵᱚ ᱵᱨᱮᱱ ᱨᱮᱱᱟᱜ ᱯᱤᱴᱩᱭᱴᱟᱨᱤ ᱢᱟᱥᱴᱟᱨ ᱜᱞᱟᱱᱰ ᱡᱟᱦᱟᱸ ᱵᱚᱱ ᱢᱮᱱᱮᱜᱼᱟ ᱵᱚᱱ ᱦᱟᱸᱜ, ᱩᱱᱤ ᱫᱚ ᱢᱤᱫᱴᱟᱝ ᱦᱚᱨᱢᱚᱱᱮ ᱵᱮᱱᱟᱣᱮᱭᱟ, ᱡᱟᱦᱟᱸ ᱫᱚᱵᱚᱱ ᱢᱮᱱᱟ ᱵᱚᱱ ᱯᱨᱳᱞᱟᱠᱴᱤᱱ ᱦᱚᱨᱢᱚᱱ ᱵᱮᱱᱟᱣᱮᱭᱟ᱾ ᱮᱱᱠᱷᱟᱱ ᱩᱱᱤ ᱯᱨᱳᱞᱟᱠᱴᱤᱱ ᱦᱚᱨᱢᱚᱱ ᱡᱩᱫᱤ ᱵᱟᱹᱲᱛᱤᱜᱼᱟᱭ, ᱮᱱᱠᱷᱟᱡ ᱫᱚ ᱱᱩᱭ ᱠᱩᱲᱤ ᱤᱛᱟᱹ ᱵᱮᱱᱟᱣ ᱨᱮ ᱟᱨ ᱵᱟᱠᱷᱟᱡ ᱫᱚ ᱵᱩᱥᱟᱹᱜ ᱩᱰᱩᱠ ᱠᱚᱨᱮ ᱦᱚᱸ ᱯᱨᱚᱵᱞᱮᱢ ᱦᱩᱭᱩᱜ ᱜᱮᱛᱟᱭᱟ᱾ ᱮᱱᱠᱷᱟᱱ ᱚᱱᱟ ᱠᱚᱱᱰᱤᱥᱚᱱ ᱠᱚᱨᱮ ᱦᱚᱸ ᱜᱤᱫᱽᱨᱟᱹ ᱵᱮᱱᱟᱣ ᱥᱮ ᱵᱟᱝᱠᱷᱟᱱ ᱜᱤᱫᱽᱨᱟᱹ ᱚᱢᱚᱱ ᱫᱚ ᱟᱹᱰᱤ ᱜᱮ ᱯᱨᱚᱵᱞᱮᱢ ᱠᱨᱤᱭᱮᱴ ᱦᱩᱭᱩᱜᱼᱟ᱾ ᱟᱨ ᱢᱤᱫᱴᱮᱡ ᱦᱩᱭᱩᱜ ᱠᱟᱱᱟ ᱛᱷᱟᱭᱨᱚᱭᱮᱰ ᱰᱤᱡᱤᱡᱽ᱾ ᱛᱤᱱᱟᱹᱜ ᱜᱟᱱ ᱠᱩᱲᱤ ᱦᱚᱯᱚᱱ ᱛᱷᱟᱭᱨᱚᱭᱮᱰ ᱰᱤᱡᱤᱡᱽ ᱛᱮ ᱜᱨᱚᱥᱤᱛ ᱢᱮᱱᱟᱜ ᱠᱚᱣᱟ, ᱮᱱᱠᱷᱟᱱ ᱫᱚ ᱚᱱᱟ ᱠᱚᱱᱰᱤᱥᱚᱱ ᱠᱚᱨᱮ ᱦᱚᱸ ᱟᱡᱟᱜ ᱦᱚᱨᱢᱚᱱᱟᱞ ᱥᱤᱥᱴᱮᱢ ᱜᱮ ᱟᱹᱰᱤ ᱡᱟᱹᱥᱛᱤ ᱰᱤᱥᱴᱟᱨᱵᱮᱱᱥ ᱦᱩᱭᱩᱜ ᱛᱟᱭᱟ᱾ ᱡᱟᱦᱟᱸ ᱨᱮ ᱡᱩᱫᱤ ᱰᱤᱥᱴᱟᱨᱵᱮᱱᱥ ᱦᱩᱭ ᱟᱠᱟᱱᱟ, ᱢᱟᱱᱮ ᱫᱚ ᱱᱟᱦᱟᱜ ᱮᱱᱠᱷᱟᱱ ᱫᱚ ᱩᱱᱤ ᱠᱩᱲᱤ ᱤᱛᱟᱹ ᱵᱮᱱᱟᱣ ᱨᱮ ᱵᱟᱝᱠᱷᱟᱱ ᱵᱩᱥᱟᱹᱜ ᱩᱰᱩᱠ ᱠᱚᱨᱮ ᱦᱚᱸ ᱯᱨᱚᱵᱞᱮᱢ ᱠᱨᱤᱭᱮᱴᱚᱜ ᱜᱮᱭᱟ᱾ ᱟᱨ ᱢᱤᱫᱴᱮᱱ ᱦᱩᱭᱩᱜ ᱠᱟᱱᱟ ᱯᱚᱞᱤᱥᱤᱥᱴᱤᱠ ᱳᱵᱷᱟᱨᱤᱭᱟᱱ ᱥᱤᱱᱰᱨᱳᱢ᱾ ᱚᱱᱟ ᱫᱚ ᱢᱤᱫᱴᱟᱝ ᱦᱩᱭᱩᱜ ᱠᱟᱱᱟ ᱳᱵᱷᱟᱨᱤ ᱨᱮᱜᱮ ᱠᱟᱹᱴᱤᱡ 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 ᱴᱤᱭᱩᱢᱟᱨ ᱦᱩᱭᱩᱜᱼᱟ, ᱵᱮᱱᱟᱜᱼᱟ᱾ ᱟᱫᱚ ᱚᱱᱟ ᱴᱤᱭᱩᱢᱟᱨ ᱠᱷᱟᱹᱛᱤᱨ ᱛᱮᱜᱮ ᱱᱟᱦᱟᱜ ᱠᱩᱲᱤ ᱤᱛᱟᱹ ᱵᱮᱱᱟᱣ ᱟᱨ ᱵᱟᱝᱠᱷᱟᱱ ᱫᱚ ᱵᱩᱥᱟᱹᱜ ᱩᱰᱩᱠ ᱠᱚᱨᱮ ᱦᱚᱸ ᱯᱨᱚᱵᱞᱮᱢ ᱦᱩᱭᱩᱜ ᱜᱮᱭᱟ᱾ ᱮᱱᱠᱷᱟᱱ ᱚᱱᱠᱟᱱ ᱠᱚᱱᱰᱤᱥᱚᱱ ᱠᱚᱨᱮ ᱦᱚᱸ ᱱᱚᱣᱟ ᱫᱚ ᱯᱨᱚᱵᱞᱮᱢ, ᱜᱤᱫᱽᱨᱟᱹ ᱵᱮᱱᱟᱣ ᱨᱮᱦᱚᱸ ᱥᱮ ᱵᱟᱝᱠᱷᱟᱱ ᱜᱤᱫᱽᱨᱟᱹ ᱚᱢᱚᱱᱚᱜ ᱞᱟᱹᱜᱤᱫ ᱛᱮᱦᱚᱸ ᱯᱨᱚᱵᱞᱮᱢ ᱠᱨᱤᱭᱮᱴᱚᱜ ᱜᱮᱭᱟ᱾ ᱟᱨ ᱢᱤᱫᱴᱮᱱ ᱦᱩᱭᱩᱜ ᱠᱟᱱᱟ ᱯᱨᱤᱢᱮᱪᱩᱨ ᱳᱵᱷᱟᱨᱤᱭᱟᱱ ᱯᱷᱮᱞᱤᱭᱚᱨ᱾ ᱚᱱᱟ ᱫᱚ ᱦᱩᱭᱩᱜ ᱠᱟᱱᱟ ᱠᱩᱲᱤ ᱦᱚᱯᱚᱱᱟᱜ ᱛᱤᱱᱟᱹᱜ ᱜᱟᱱ ᱵᱮᱢᱟᱨ ᱢᱮᱱᱟᱜ ᱛᱟᱠᱚᱣᱟ, ᱟᱨ ᱵᱟᱠᱷᱟᱡ ᱫᱚ ᱠᱩᱲᱤ ᱦᱚᱯᱚᱱᱟᱜ ᱡᱟᱦᱟᱸ ᱯᱤᱨᱤᱭᱚᱰᱥ ᱛᱷᱩᱠᱟᱹᱢᱚᱜ ᱢᱟᱲᱟᱝ, 3-4 ᱥᱮᱨᱢᱟ ᱢᱟᱲᱟᱝ ᱵᱟᱝᱠᱷᱟᱱ 4-5 ᱥᱮᱨᱢᱟ ᱢᱟᱲᱟᱝ ᱠᱷᱚᱱ ᱜᱮ ᱱᱟᱦᱟᱜ ᱱᱚᱣᱟ ᱳᱵᱷᱟᱨᱤ ᱫᱚ ᱱᱟᱦᱟᱜ ᱟᱡᱟᱜ ᱠᱩᱲᱤ ᱤᱛᱟᱹ ᱵᱮᱱᱟᱣ ᱨᱮ ᱟᱨ ᱵᱟᱠᱷᱟᱱ ᱫᱚ ᱵᱩᱥᱟᱹᱜ ᱩᱰᱩᱠ ᱠᱚᱨᱮ ᱦᱚᱸ ᱚᱱᱟ ᱫᱚ ᱱᱟᱦᱟᱜ ᱵᱟᱹᱭ ᱵᱟᱹᱭᱛᱮ ᱟᱡᱟᱜ ᱯᱷᱟᱝᱥᱚᱱ ᱫᱚ ᱵᱟᱹᱭ ᱵᱟᱹᱭᱛᱮ ᱠᱚᱢ ᱡᱟᱣᱨᱟᱜ ᱛᱟᱭᱟ᱾ ᱮᱱᱠᱷᱟᱱ ᱚᱱᱟ ᱠᱚᱱᱰᱤᱥᱚᱱ ᱠᱚᱨᱮ ᱦᱚᱸ ᱮᱱᱠᱷᱟᱱ ᱫᱚ ᱱᱚᱣᱟ ᱠᱩᱲᱤ ᱤᱛᱟᱹ ᱩᱰᱩᱠᱚᱜ ᱨᱮ, ᱵᱮᱱᱟᱜ ᱨᱮ ᱯᱨᱚᱵᱞᱮᱢ ᱦᱩᱭᱩᱜᱼᱟ᱾ ᱟᱨ ᱵᱟᱠᱷᱟᱱ ᱫᱚ ᱦᱩᱭᱩᱜᱼᱟ ᱛᱤᱱᱟᱹᱜ ᱠᱩᱲᱤ ᱦᱚᱯᱚᱱᱟᱜ ᱠᱮᱱᱥᱟᱨ ᱵᱮᱢᱟᱨ ᱠᱷᱟᱹᱛᱤᱨ ᱛᱮᱦᱚᱸ ᱱᱟᱦᱟᱜ ᱟᱡᱟᱜ ᱳᱵᱷᱟᱨᱤ ᱨᱮ ᱡᱩᱫᱤ ᱡᱟᱦᱟᱱᱟᱜ ᱠᱮᱱᱥᱟᱨ ᱠᱚ ᱦᱩᱭᱮᱱ, ᱮᱢᱟᱱ ᱠᱚ ᱦᱩᱭᱮᱱ, ᱮᱱᱠᱷᱟᱱ ᱚᱱᱟ ᱨᱮᱰᱤᱭᱳ ᱛᱷᱮᱨᱟᱯᱤ ᱠᱷᱟᱹᱛᱤᱨ ᱛᱮᱦᱚᱸ ᱚᱱᱟ ᱫᱚ ᱱᱟᱦᱟᱜ ᱟᱛᱟᱨᱚᱜᱼᱟ᱾ ᱟᱨ ᱡᱟᱦᱟᱸ ᱨᱮ ᱟᱛᱟᱨᱚᱜ ᱠᱟᱱ ᱠᱷᱟᱱ ᱫᱚ, ᱮᱱᱠᱷᱟᱱ ᱫᱚ ᱩᱱᱤ ᱠᱩᱲᱤ ᱤᱛᱟᱹ ᱵᱮᱱᱟᱣ ᱨᱮᱦᱚᱸ ᱯᱨᱚᱵᱞᱮᱢᱚᱜ ᱠᱟᱱᱟ, ᱩᱰᱩᱠᱚᱜ ᱨᱮᱦᱚᱸ ᱯᱨᱚᱵᱞᱮᱢᱚᱜ ᱠᱟᱱᱟ᱾ ᱟᱨ ᱛᱤᱱᱟᱹᱜ ᱜᱟᱱ ᱠᱩᱲᱤ ᱦᱚᱯᱚᱱ ᱢᱮᱱᱟᱜ ᱠᱚᱣᱟ, ᱟᱹᱰᱤ ᱜᱟᱱ ᱱᱟᱥᱟᱭᱟᱠᱚ᱾ ᱚᱱᱟᱨᱮ ᱢᱮᱱ ᱱᱟᱥᱟ ᱦᱩᱭᱩᱜ ᱠᱟᱱᱟ ᱴᱚᱵᱟᱠᱚ, ᱟᱨ ᱵᱟᱠᱷᱟᱡ ᱫᱚ ᱦᱩᱭᱩᱜ ᱠᱟᱱᱟ ᱥᱢᱳᱠᱤᱝ᱾ ᱮᱱᱠᱷᱟᱱ ᱚᱱᱟ ᱠᱚᱱᱰᱤᱥᱚᱱ ᱠᱚᱨᱮ ᱦᱚᱸ ᱠᱩᱲᱤ ᱦᱚᱯᱚᱱᱟᱜ ᱱᱚᱣᱟ ᱯᱤᱨᱤᱭᱚᱰᱥ ᱨᱮ ᱤᱨᱮᱜᱩᱞᱟᱨ ᱟᱹᱰᱤ ᱜᱮ ᱡᱟᱹᱥᱛᱤ ᱦᱩᱭᱩᱜᱼᱟ᱾ ᱟᱫᱚ ᱡᱟᱹᱥᱛᱤ ᱦᱩᱭ ᱟᱠᱟᱱ ᱠᱷᱟᱱ ᱫᱚ ᱮᱱᱠᱷᱟᱱ ᱫᱚ ᱱᱚᱣᱟ ᱠᱩᱲᱤ ᱜᱤᱫᱽᱨᱟᱹ ᱵᱮᱱᱟᱣ ᱨᱮᱦᱚᱸ ᱯᱨᱚᱵᱞᱮᱢ ᱦᱩᱭᱩᱜ ᱜᱮᱭᱟ᱾ ᱮᱱᱠᱷᱟᱱ ᱱᱚᱣᱟ ᱛᱤᱱᱟᱹᱜ ᱜᱟᱱ ᱠᱚᱱᱰᱤᱥᱚᱱ ᱤᱧ ᱢᱮᱱ ᱠᱮᱜᱼᱟ, ᱡᱟᱦᱟᱸ ᱫᱚ ᱵᱮᱢᱟᱨ ᱟᱡᱟᱨ ᱠᱚ ᱠᱷᱟᱹᱛᱤᱨ ᱛᱮᱜᱮ, ᱱᱚᱜᱼᱚ ᱱᱟ ᱠᱷᱟᱹᱛᱤᱨ ᱛᱮᱜᱮ ᱱᱟᱦᱟᱜ ᱠᱩᱲᱤ ᱦᱚᱯᱚᱱ ᱫᱚ ᱵᱟᱠᱚ ᱜᱤᱫᱽᱨᱟᱹ ᱮᱸᱜᱟᱛ ᱫᱟᱲᱮᱭᱟᱜ ᱠᱟᱱᱟ᱾ ᱟᱫᱚ ᱱᱚᱣᱟ ᱠᱚ ᱡᱤᱱᱤᱥ ᱡᱟᱦᱟᱸᱭᱟᱜ ᱡᱩᱫᱤ ᱢᱮᱱᱟᱜ ᱛᱟᱠᱚᱣᱟ, ᱩᱱᱠᱩ ᱠᱚ ᱟᱠᱚ ᱰᱚᱠᱴᱚᱨᱥ ᱠᱚᱣᱟᱜ ᱴᱨᱤᱴᱢᱮᱱᱴ ᱠᱚ ᱦᱟᱛᱟᱣ ᱢᱟᱠᱚ ᱟᱨ ᱚᱱᱟ ᱰᱚᱠᱴᱚᱨᱟᱜ ᱱᱤᱜᱽᱨᱟᱱᱤ ᱨᱮᱠᱚ ᱛᱟᱦᱮᱱ ᱢᱟᱠᱚ᱾ ᱟᱫᱚ ᱡᱩᱫᱤ ᱱᱚᱣᱟ ᱟᱡ ᱴᱨᱤᱴᱢᱮᱱᱴ ᱦᱟᱛᱟᱣᱟ, ᱮᱱᱠᱷᱟᱱ ᱫᱚ ᱢᱤᱫ ᱫᱤᱱ ᱦᱤᱞᱳᱜ ᱩᱱᱤ ᱜᱤᱫᱽᱨᱟᱹ ᱮᱸᱜᱟᱛᱚᱜ ᱜᱮᱭᱟᱭ ᱟᱨ ᱜᱤᱫᱽᱨᱟᱹᱭ ᱚᱢᱚᱱ ᱡᱚᱝ ᱜᱮᱭᱟ᱾ ᱱᱤᱭᱟᱹ ᱯᱚᱨᱮ ᱫᱚ ᱱᱟᱦᱟᱜ ᱤᱧ ᱞᱟᱹᱭ ᱟᱵᱚᱱ ᱠᱟᱱᱟ ᱳᱵᱷᱩᱞᱮᱥᱚᱱ, ᱢᱟᱱᱮ ᱯᱤᱨᱤᱭᱚᱰᱥ ᱨᱮᱱᱟᱜ ᱛᱤᱱᱟᱹᱜ ᱫᱤᱱ ᱯᱚᱨᱮ ᱟᱱᱰᱟ ᱵᱮᱱᱟᱣ ᱠᱟᱛᱮ ᱵᱩᱥᱟᱹᱲ ᱩᱰᱩᱠᱚᱜᱼᱟ᱾ ᱡᱩᱫᱤ ᱱᱚᱣᱟ ᱨᱮᱱᱟᱜ ᱦᱚᱸ ᱡᱩᱫᱤ ᱵᱮᱥ ᱞᱮᱠᱟ ᱵᱟᱹᱠᱤᱱ ᱴᱷᱤᱠᱟᱹ ᱫᱟᱲᱮᱭᱟᱜᱼᱟ, ᱮᱱᱠᱷᱟᱱ ᱫᱚ ᱡᱟᱦᱟᱸᱭ ᱜᱤᱫᱽᱨᱟᱹᱭ ᱠᱷᱚᱡᱚᱜ ᱠᱟᱱᱟ, ᱩᱱᱤ ᱦᱚᱸ ᱵᱟᱭ ᱴᱷᱤᱠᱟᱹ ᱫᱟᱲᱮᱭᱟᱜᱼᱟ ᱛᱤᱥᱚᱜ ᱛᱮ ᱟᱱᱰᱟ ᱩᱰᱩᱠᱚᱜ ᱠᱟᱱᱟ᱾ ᱟᱨ ᱵᱟᱠᱷᱟᱡ ᱡᱟᱦᱟᱸᱭ ᱜᱤᱫᱽᱨᱟᱹ ᱵᱟᱝᱜᱮ ᱠᱷᱚᱡᱚᱜ ᱠᱟᱱᱟᱭ, ᱮᱱᱠᱷᱟᱱ ᱱᱚᱣᱟ ᱨᱮᱱᱟᱜ ᱥᱤᱥᱴᱮᱢ ᱦᱚᱸ ᱡᱩᱫᱤ ᱱᱟᱯᱟᱭ ᱛᱮ ᱵᱟᱭ ᱴᱷᱤᱠᱟᱹ ᱫᱟᱲᱮᱭᱟᱜᱼᱟ, ᱮᱱᱠᱷᱟᱱ ᱩᱱᱤ ᱫᱚ ᱚᱥᱩᱵᱤᱫᱷᱟᱜ ᱜᱮᱭᱟ᱾ ᱱᱚᱣᱟ ᱯᱚᱨᱮ ᱫᱚ ᱱᱟᱦᱟᱜ ᱚᱱᱟ ᱵᱤᱥᱚᱭ ᱛᱮᱧ ᱞᱟᱹᱭ ᱟᱵᱚᱱᱟ᱾ ᱛᱮᱦᱮᱧ ᱞᱟᱹᱜᱤᱫ ᱛᱮᱫᱚ ᱱᱟᱦᱟᱜ ᱱᱚᱰᱮ ᱜᱮ ᱢᱩᱪᱟᱹᱫᱮᱜᱼᱟ᱾